ᱵᱚᱞ ᱮᱱᱮᱡ ᱴᱟᱺᱰᱤ ᱨᱮ ᱵᱚᱞ ᱯᱞᱮᱭᱟᱨ ABCD ᱮᱱᱮᱡ ᱮᱠᱮᱱ ᱟᱹᱱᱟᱹᱲᱤ ᱟᱹᱱᱟᱹᱲᱤ ᱵᱚᱞ ᱜᱳᱞᱠᱤ ᱨᱮ ᱵᱚᱞ ᱵᱚᱞᱚ ᱞᱟᱹᱜᱤᱫ ᱪᱮᱥᱴᱟᱭ ᱜᱮᱭᱟ ᱠᱚ ᱮᱠᱮᱱ ᱠᱷᱤᱞᱟᱲᱤ ᱠᱷᱤᱞᱟᱲᱤ᱾ ᱛᱚ ᱦᱮᱞᱳ ᱜᱟᱭᱤᱥ, ᱥᱟᱱᱟᱢ ᱠᱚᱜᱮ ᱡᱚᱦᱟᱨ᱾ ᱛᱚ ᱪᱮᱫ ᱞᱮᱠᱟ ᱢᱮᱱᱟᱜ ᱵᱟᱲᱟ ᱟᱠᱟᱫ ᱛᱟᱵᱚᱱᱟ ᱯᱮ? ᱟᱥᱟ ᱠᱚᱨᱮ ᱱᱟᱯᱟᱭ ᱵᱟᱲᱟ ᱜᱮ ᱢᱮᱱᱟᱜ ᱟᱠᱟᱫ ᱛᱟᱵᱚᱱᱟ ᱯᱮ᱾ ᱛᱚᱵᱮ ᱡᱟᱦᱟᱸᱭ ᱡᱟᱦᱟᱸᱭ ᱱᱤᱭᱟᱹ ᱪᱮᱱᱮᱞ ᱯᱮ ᱦᱮᱡ ᱟᱠᱟᱱ ᱛᱟᱵᱚᱱᱟ, ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱵᱮᱞ ᱜᱷᱟᱱᱴᱟ ᱫᱟᱵᱟᱣ ᱫᱚ ᱟᱞᱚ ᱜᱮᱯᱮ ᱦᱤᱲᱤᱧ ᱛᱟᱵᱚᱱᱟ᱾ ᱛᱚ ᱪᱚᱞᱚ ᱵᱮᱥᱤ ᱜᱷᱟᱹᱲᱤᱡ ᱜᱟᱞᱢᱟᱨᱟᱣ ᱵᱟᱝ ᱠᱟᱛᱮ ᱪᱚᱞᱚ ᱞᱟᱦᱟ ᱥᱮᱫ ᱵᱷᱤᱰᱤᱭᱳ ᱵᱚᱱ ᱮᱛᱚᱦᱚᱵ ᱠᱟᱜ ᱜᱮ᱾ ᱵᱟᱲᱟᱭᱟ᱾ अरे कहना क्या चाहते हो? ᱟᱞᱮ ᱵᱤᱴᱤ ᱟᱨ ᱪᱮᱫ ᱠᱚ ᱞᱟᱹᱭ ᱠᱚ ᱢᱮᱱ ᱠᱟᱜ ᱢᱮᱭᱟ? ᱟᱞᱮ ᱫᱚ ᱫᱮᱵᱽᱱᱟᱜᱚᱨᱤ ᱛᱮᱞᱮ ᱯᱟᱲᱦᱟᱣ ᱠᱟᱱᱟ, ᱚᱱᱟ ᱜᱮᱞᱮ ᱥᱚᱢᱚᱨᱛᱷᱚᱱ ᱮᱫᱟ᱾ ᱟᱪᱪᱷᱟ᱾ ᱛᱚ ᱵᱤᱴᱤ ᱫᱮᱵᱽᱱᱟᱜᱚᱨᱤ ᱛᱮ ᱯᱟᱲᱦᱟᱣ ᱠᱟᱱᱟ, ᱚᱱᱟ ᱥᱚᱢᱚᱨᱛᱷᱚᱱ ᱫᱟᱯᱮ, ᱥᱚᱢᱚᱨᱛᱷᱚᱱ ᱯᱮ ᱥᱮ, ᱚᱠᱚᱭ ᱵᱟᱨᱚᱱ ᱮᱫ ᱯᱮᱭᱟ? ᱚᱞᱪᱤᱠᱤ ᱫᱚ ᱪᱮᱫᱟᱜ ᱯᱮ ᱵᱤᱨᱳᱫᱷᱮᱜᱼᱟ? ᱚᱞᱪᱤᱠᱤ ᱫᱚ ᱪᱮᱫ ᱦᱚᱸ ᱵᱟᱝ ᱴᱷᱤᱠᱟᱹᱜᱼᱟ, ᱚᱱᱟᱛᱮ ᱪᱮᱫ ᱦᱚᱸ ᱵᱟᱞᱮ ᱵᱩᱡᱷᱟᱹᱣᱟ᱾ नहीं। ᱟᱫᱚ ᱵᱟᱲᱟᱭ ᱨᱮᱥᱮᱢ ᱴᱷᱤᱠᱟᱹᱭᱟ ᱟᱢ ᱥᱮ ᱪᱮᱥᱴᱟ ᱠᱟᱛᱮ ᱯᱮ ᱴᱷᱤᱠᱟᱹᱭᱟ? ᱱᱩᱭᱴᱤᱡ ᱦᱚᱯᱚᱱ ᱢᱟᱹᱭ ᱫᱚᱯᱮ ᱧᱮᱞ ᱠᱮᱫᱮᱭᱟ, ᱵᱩᱸᱫᱤᱭᱟᱹ ᱞᱚᱵ ᱛᱮ ᱦᱮᱡ ᱠᱟᱱᱟ, ᱩᱱᱤ ᱫᱚᱵᱚᱱ ᱵᱟᱫ ᱠᱟᱭ ᱠᱟᱱᱟ᱾ ᱱᱚᱛᱮ ᱢᱤᱫᱴᱮᱱ ᱦᱚᱯᱚᱱ ᱢᱟᱹᱭ ᱢᱮᱱᱟᱜ, ᱚᱱᱟ ᱫᱚ ᱯᱚᱨᱮ᱾ ᱛᱚ ᱱᱚᱰᱮ ᱟᱹᱵᱤᱱ ᱪᱮᱫ ᱠᱷᱟᱹᱛᱤᱨ ᱵᱤᱱ ᱦᱮᱡ ᱠᱟᱱᱟ? ᱟᱞᱮ ᱫᱚ ᱱᱚᱣᱟ ᱚᱞᱪᱤᱠᱤ ᱞᱤᱯᱤ ᱵᱟᱵᱚᱫ ᱛᱮ ᱵᱤᱨᱳᱫᱷ ᱨᱮᱞᱮ ᱛᱤᱸᱜᱩ ᱟᱠᱟᱱᱟ᱾ ᱱᱚᱣᱟ ᱞᱟᱹᱜᱤᱫ ᱟᱹᱰᱤ ᱢᱚᱱᱮ ᱠᱮᱴᱮᱡ ᱠᱟᱛᱮ ᱟᱞᱮ ᱞᱮ ᱜᱚᱴᱟ ᱟᱠᱟᱫᱟ ᱡᱮ ᱥᱟᱱᱛᱟᱞ ᱯᱚᱨᱜᱚᱱᱟ ᱫᱚ ᱚᱞᱪᱤᱠᱤ ᱫᱚ ᱵᱟᱞᱮ ᱠᱩᱥᱤᱭᱟᱜᱼᱟ᱾ ᱛᱚ ᱦᱚᱯᱚᱱ, ᱪᱮᱫ ᱠᱷᱟᱹᱛᱤᱨ ᱱᱚᱣᱟ ᱵᱟᱯᱮ ᱠᱩᱥᱤᱭᱟᱜ ᱠᱟᱱᱟ? ᱪᱮᱫᱟᱜ ᱡᱮ ᱟᱞᱮ ᱡᱟᱱᱟᱢ ᱠᱷᱚᱱ ᱡᱟᱦᱟᱸᱴᱟᱜ ᱵᱷᱟᱥᱟ ᱛᱮᱞᱮ ᱨᱚᱲ ᱟᱹᱜᱩ ᱠᱟᱫᱟ ᱥᱮ ᱮᱱᱟᱝ ᱠᱷᱚᱱ ᱡᱟᱦᱟᱸᱴᱟᱜ ᱛᱮᱞᱮ ᱨᱚᱲ ᱟᱹᱜᱩᱭᱮᱫᱟ ᱥᱮ ᱪᱮᱫ ᱟᱹᱜᱩᱭᱮᱫᱟᱞᱮ, ᱚᱱᱟ ᱵᱷᱟᱥᱟ ᱵᱟᱫ ᱛᱮᱫᱚ ᱟᱞᱮ ᱫᱚ ᱚᱞᱪᱤᱠᱤ ᱫᱚ ᱵᱟᱞᱮ ᱟᱯᱱᱟᱨ ᱫᱟᱲᱮᱭᱟᱜᱼᱟ᱾ ᱱᱚᱰᱮ, ᱦᱮᱸ, ᱟᱨ ᱜᱚᱴᱟ ᱫᱤᱥᱚᱢ ᱦᱚᱲ ᱛᱚ ᱡᱚᱛᱚᱣᱟᱜ ᱴᱷᱤᱠ ᱜᱮᱛᱟ ᱠᱚᱣᱟ, ᱟᱢ ᱱᱚᱰᱮ ᱚᱞᱪᱤᱠᱤᱢ ᱵᱤᱨᱳᱫᱷᱮᱜᱼᱟ᱾ ᱟᱨ ᱛᱟᱪᱷᱟᱲᱟ ᱟᱯᱮ ᱥᱟᱱᱛᱟᱞ ᱯᱟᱨᱜᱟᱱᱟ ᱨᱮ ᱠᱤᱪᱷᱩ ᱜᱩᱞᱟ ᱢᱮᱱᱟᱜ ᱠᱚᱣᱟ, ᱩᱱᱠᱩ ᱯᱟᱲᱦᱟᱣ ᱥᱟᱱᱟᱭᱮᱫ ᱠᱚᱣᱟ, ᱥᱩᱫᱷᱩ ᱵᱩᱸᱫᱤᱭᱟᱹ ᱞᱳᱵᱷ ᱛᱮᱠᱚ ᱫᱟᱹᱲ ᱟᱹᱜᱩ ᱟᱠᱟᱫ ᱛᱟᱯᱮᱭᱟ᱾ ᱦᱮᱸ? ᱟᱞᱮ ᱱᱚᱣᱟ ᱚᱞᱪᱤᱠᱤ ᱡᱳᱨᱫᱟᱨ ᱞᱮ ᱵᱤᱨᱳᱫᱷᱟ, ᱱᱚᱣᱟ ᱥᱟᱱᱛᱟᱞ ᱯᱚᱨᱜᱚᱱᱟ ᱨᱮ ᱚᱞᱪᱤᱠᱤ ᱵᱟᱞᱮ ᱞᱟᱹᱜᱩ ᱦᱚᱪᱚᱣᱟᱜᱼᱟ᱾ ᱦᱮᱸ? ᱦᱟᱱᱛᱮ ᱨᱮ ᱞᱟᱹᱭᱮᱜᱼᱟ ᱟᱹᱰᱤ ᱠᱮᱴᱮᱡ ᱞᱮ ᱵᱤᱨᱳᱫᱷᱮᱜᱼᱟ, ᱟᱢ ᱱᱚᱰᱮ ᱡᱳᱨᱫᱟᱨ ᱞᱮ ᱵᱤᱨᱳᱫᱷᱮᱜᱼᱟ᱾ ᱦᱟᱱᱛᱮ ᱨᱮ ᱠᱮᱴᱮᱡ, ᱟᱢ ᱱᱚᱛᱮ ᱨᱮ ᱡᱳᱨ᱾ ᱠᱟᱹᱴᱤᱡ ᱞᱟᱹᱭ ᱛᱟᱵᱚᱱ ᱢᱮ, ᱪᱮᱫᱠᱟ ᱠᱚ ᱚᱫᱷᱟ ᱠᱮᱫ ᱵᱚᱱᱟ? ᱢᱤᱫᱴᱟᱝ ᱫᱚ ᱪᱮᱫ ᱠᱚᱪᱚᱝ ᱢᱤᱛᱟᱹᱧ ᱠᱟᱱᱟ᱾ ᱦᱳᱭ, ᱛᱚ ᱛᱮᱦᱮᱧ ᱤᱧ ᱢᱤᱫᱴᱟᱝ ᱵᱚᱭᱦᱟᱧ ᱧᱟᱢ ᱠᱟᱫᱮᱭᱟ, ᱩᱱᱤᱧ ᱠᱩᱞᱤᱭᱮᱭᱟ ᱠᱩᱲᱤ ᱦᱚᱲ ᱥᱚᱢᱵᱚᱱᱫᱷᱮ ᱠᱚᱭᱮᱠᱴᱤ ᱯᱨᱚᱥᱱᱚ᱾ चलिए शुरू करते हैं। ᱛᱚ ᱵᱚᱭᱦᱟ, ᱤᱧ ᱦᱮᱡ ᱥᱮᱴᱮᱨ ᱠᱟᱱᱟ ᱱᱤᱭᱟᱹ ᱨᱚᱠᱟ ᱪᱮᱱᱮᱞ ᱠᱷᱚᱡ, ᱠᱚᱭᱮᱠᱴᱤ ᱯᱨᱚᱥᱱᱚ ᱵᱚᱞᱮᱧ ᱠᱩᱞᱤ ᱠᱮᱢᱟ᱾ ᱤᱧ ᱫᱚ ᱠᱩᱲᱤ ᱦᱚᱲ ᱱᱤᱭᱮ ᱫᱚ ᱡᱚᱛᱚᱧ ᱵᱟᱲᱟᱭᱟ, ᱟᱢ ᱞᱟᱹᱭ ᱢᱮ᱾ ᱞᱟᱹᱭ᱾ ᱵᱤᱵᱷᱤᱱᱱᱚ ᱫᱷᱚᱨᱚᱱᱮᱨ ᱠᱚᱞ ᱠᱟᱨᱠᱷᱟᱱᱟ ᱢᱮᱱᱟᱜᱼᱟ, ᱵᱤᱵᱷᱤᱱᱱᱚ ᱫᱷᱚᱨᱚᱱᱮᱨ, ᱡᱮᱢᱚᱱ ᱪᱚᱠᱞᱮᱴ ᱠᱚ ᱵᱮᱱᱟᱣᱟ, ᱵᱤᱥᱠᱩᱴ ᱠᱚ ᱵᱮᱱᱟᱣᱟ, ᱴᱷᱤᱠ ᱜᱮᱭᱟ᱾ ᱵᱚᱥᱛᱟ ᱠᱚ ᱵᱮᱱᱟᱣᱟ, ᱪᱮᱫ ᱠᱚᱪᱚ ᱠᱚ ᱵᱮᱱᱟᱣᱟ, ᱵᱤᱵᱷᱤᱱᱱᱚ ᱡᱤᱱᱤᱥ᱾ ᱛᱚ ᱚᱱᱠᱟ ᱜᱮ ᱢᱤᱫᱴᱮᱡ ᱠᱚᱞ ᱠᱟᱨᱠᱷᱟᱱᱟ ᱢᱮᱱᱟᱜᱼᱟ, ᱡᱟᱦᱟᱸ ᱧᱩᱛᱩᱢ ᱫᱚ ᱦᱩᱭᱩᱜ ᱠᱟᱱᱟ ᱵᱤᱭᱩᱴᱤ ᱯᱟᱨᱞᱟᱨ᱾ ᱱᱤᱥᱪᱚᱭ ᱟᱸᱡᱚᱢ ठीक है, समझ गया। ᱦᱮᱸ, ᱦᱮᱸ, ᱱᱤᱥᱪᱚᱭ, ᱟᱭᱢᱟ ᱵᱤᱭᱩᱴᱤ ᱯᱟᱨᱞᱟᱨ ᱢᱟ ᱟᱸᱡᱚᱢ ᱠᱟᱜ ᱜᱮᱪᱚ᱾ ᱦᱳᱭ᱾ ᱦᱮᱸ, ᱪᱤᱠᱟᱹᱭᱱᱟ ᱟᱫᱚ ᱵᱤᱭᱩᱴᱤ ᱯᱟᱨᱞᱟᱨ ᱫᱚ? ᱦᱳᱭ, ᱡᱚᱠᱷᱚᱱ ᱚᱱᱟ ᱵᱤᱭᱩᱴᱤ ᱯᱟᱨᱞᱟᱨ ᱨᱮ ᱠᱩᱲᱤ ᱦᱚᱲ ᱠᱚ ᱟᱠᱚᱣᱟᱜ ᱨᱳᱜᱟ ᱛᱷᱩᱛᱱᱟ ᱯᱚᱴᱚᱢ ᱠᱟᱛᱮ ᱚᱱᱟ ᱠᱚᱞᱠᱟᱨᱠᱷᱟᱱᱟ ᱨᱮᱠᱚ ᱵᱚᱞᱚᱜᱼᱟ, ᱚᱸᱰᱮ ᱢᱟᱱᱮ ᱵᱤᱵᱷᱤᱱᱱᱚ ᱫᱷᱚᱨᱚᱱᱮᱨ, ᱚᱸᱰᱮ ᱵᱤᱵᱷᱤᱱᱱᱚ ᱫᱷᱚᱨᱚᱱᱮᱨ ᱢᱟᱱᱮ ᱴᱷᱤᱠ ᱜᱮᱭᱟ᱾ ᱢᱟᱱᱮ ᱠᱷᱟᱛᱟᱨᱱᱟᱠ ᱠᱷᱟᱛᱟᱨᱱᱟᱠ ᱯᱚᱫᱟᱨᱛᱷᱚ ᱢᱮᱱᱟᱜᱼᱟ, ᱡᱮᱢᱚᱱ ᱵᱟᱲᱟᱭ ᱜᱮᱭᱟ ᱯᱮ, ᱧᱮᱞ ᱠᱟᱫᱟ ᱯᱮ ᱠᱚᱱᱴᱨᱳᱞ ᱨᱮᱱᱟᱜ ᱦᱟᱞ ᱯᱷᱤᱞᱦᱟᱞ ᱨᱮ ᱠᱚᱱᱴᱨᱳᱞ ᱨᱮᱱᱟᱜ ᱥᱚᱥᱛᱟ ᱵᱟᱞᱟ ᱠᱚᱱᱴᱨᱳᱞ ᱦᱚᱞᱚᱝ ᱠᱚ ᱫᱟᱢ ᱠᱚᱢᱟᱣ ᱠᱟᱱᱟ᱾ ᱦᱮᱸ᱾ ᱚᱱᱟ ᱠᱚ ᱢᱮᱱᱟᱜᱼᱟ ᱚᱱᱟ ᱠᱚᱞᱠᱟᱨᱠᱷᱟᱱᱟ ᱨᱮ᱾ ᱥᱮ ᱩᱣᱟᱜ ᱡᱚᱦᱟ ᱠᱚᱨᱮ, ᱢᱮᱫᱦᱟ ᱠᱚᱨᱮ, ᱛᱷᱚᱛᱱᱟ ᱠᱚᱨᱮ, ᱮᱠᱫᱚᱢ ᱚᱲᱟᱜ ᱠᱚᱣᱟᱜ ᱡᱚᱦᱟ ᱠᱚᱨᱮ, ᱢᱮᱫᱦᱟ ᱠᱚᱨᱮ, ᱛᱷᱚᱛᱱᱟ ᱠᱚᱨᱮ, ᱮᱠᱫᱚᱢ ᱚᱲᱟᱜ ᱯᱚᱛᱟᱣ ᱞᱮᱠᱟ ᱠᱚ ᱜᱟᱥᱟᱣ ᱜᱟᱥᱟᱣ ᱛᱮᱠᱚ ᱯᱚᱛᱟᱣ ᱠᱚᱣᱟ ᱟᱨ ᱢᱚᱡᱽ ᱠᱚ ᱧᱮᱞ ᱦᱚᱪᱚ ᱠᱚᱣᱟ᱾ वाह, वाह। Not bad, not bad. Now you, now. Pronoun? Noun is the name of Pronoun? Pronoun है। प्रोनाउन ये होता है, क्या बोले? प्रोनाउन क्या होता है? अब हम क्या बताएं, पढ़बे नहीं किए हैं तो इंग्लिश में हम पढ़बे नहीं किए हैं। हाँ? इंग्लिश नहीं पढ़े हैं। अच्छा, तो नहीं पढ़े हो भाई, तो लिखोगे कैसे फिर? ऑब्जेक्टिव मार देंगे, गलत सही सही। गलत सही मार दो। हाँ। सब्जेक्टिव कैसे लिखोगे? लिख देंगे ABCD, लिख देंगे ABCD। ABCD? हाँ। अंग्रेजी बुझाता है कि नहीं? नहीं बुझाता है। नहीं। रुको जरा, सबर करो। आगे क्या करना है? बजरंग दल के अध्यक्ष बनना है। क्या है हो? हाँ? क्या है? का है? और बजरंग दल के अध्यक्ष बनना है, देश को संभालना है। देश को संभालना है, खुद को संभाल लिए? हाँ, बिल्कुल। आईब्रो काट के चल रहे हो? क्या आपको अच्छा लग रहा है? सेटिंग करना है क्या? क्या? एग्जाम कैसा गया तुम्हारा? एकदम मस्त। वॉवेल, वॉवेल बताओ। हाँ? वॉवेल बताओ। वॉवेल तीन। हाँ? तीन। तीन। कौन कौन सा है? नाउन, प्रोनाउन, यही सब लंद-फंद है। कैसे दोगे एग्जाम? कैसे दोगे? हाथ से। हाँ, तो पढ़ के आए हो? पढ़े लिखे नहीं हैं, बिहारी हैं, हिंदी खाली जानते हैं, इंग्लिश नहीं। कैसे दोगे एग्जाम? कैसे दोगे? हाथ से। हाँ, तो पढ़ के आए हो? पढ़े लिखे नहीं हैं, बिहारी हैं, हिंदी खाली जानते हैं, इंग्लिश नहीं। तो अंग्रेजी फिर एग्जाम है अंग्रेजी का, कैसे दोगे अंग्रेजी का एग्जाम? दोनों बंद करेंगे, कलम से रगड़ देंगे। ᱛᱚ ᱦᱮᱞᱳ ᱜᱟᱭᱤᱥ, ᱛᱚ ᱱᱤᱭᱟᱹ ᱵᱷᱤᱰᱤᱭᱳ ᱪᱮᱫ ᱞᱮᱠᱟ ᱯᱮ ᱵᱟᱲᱟᱭ ᱠᱮᱫ ᱛᱟᱵᱚᱱᱟ? ᱡᱩᱫᱤ ᱢᱚᱡᱽ ᱯᱮ ᱵᱟᱲᱟᱭ ᱠᱟᱜ ᱛᱟᱵᱚᱱ ᱠᱷᱟᱱ ᱛᱟᱦᱚᱞᱮ ᱞᱟᱭᱤᱠ ᱯᱮ, ᱥᱮᱭᱟᱨ ᱯᱮ, ᱠᱚᱢᱮᱱᱴ᱾ ᱱᱤᱭᱟᱹ ᱪᱮᱱᱮᱞ ᱨᱮ ᱱᱟᱣᱟ ᱜᱮᱯᱮ ᱦᱮᱡ ᱠᱟᱱ ᱛᱟᱵᱚᱱᱟ, ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱵᱮᱞ ᱜᱷᱟᱱᱴᱟ ᱫᱟᱵᱟᱣ ᱫᱚ ᱟᱞᱚ ᱜᱮᱯᱮ ᱦᱤᱲᱤᱧ ᱛᱟᱵᱚᱱᱟ᱾ ᱟᱨ ᱱᱤᱭᱟᱹ ᱵᱷᱤᱰᱤᱭᱳ ᱫᱚ ᱱᱚᱰᱮ ᱫᱷᱟᱹᱵᱤᱡ ᱜᱮ᱾ ᱟᱵᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ᱾